ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱫᱩᱠ ᱠᱷᱚᱵᱚᱨ ᱥᱟᱞᱟᱜ ᱛᱮ ᱦᱟᱸᱜ ᱠᱤᱪᱷᱩ ᱜᱟᱱ ᱠᱟᱛᱷᱟᱧ ᱞᱟᱹᱭ ᱥᱚᱫᱚᱨᱟ᱾ ᱟᱸᱡᱚᱢ ᱛᱟᱵᱚᱱ ᱯᱮ, ᱟᱵᱚᱣᱟᱜ ᱡᱤᱣᱤ ᱛᱤᱱᱟᱹᱜ ᱨᱤᱠᱥ ᱢᱮᱱᱟᱜ ᱠᱟᱜᱼᱟ ᱱᱚᱣᱟ ᱫᱷᱟᱹᱨᱛᱤ ᱯᱩᱨᱤ ᱨᱮ᱾ ᱡᱟᱱᱟᱢ ᱜᱮᱥᱮᱫ ᱵᱚᱱ ᱡᱟᱱᱟᱢ ᱟᱠᱟᱱᱟ, ᱢᱮᱱᱠᱷᱟᱱ ᱜᱚᱴᱟ ᱡᱟᱭᱜᱟ ᱨᱮᱜᱮ ᱨᱤᱠᱥ ᱢᱮᱱᱟᱜᱼᱟ᱾ ᱟᱵᱚ ᱡᱮᱵᱚᱱ ᱵᱷᱟᱹᱵᱤᱭᱮᱜᱼᱟ, ᱱᱚᱜᱼᱚᱭ ᱜᱟᱹᱰᱤ ᱢᱚᱴᱚᱨ ᱵᱚᱱ ᱫᱮᱡᱚᱜ ᱠᱟᱱᱟ, ᱩᱰᱟᱹᱱ ᱛᱮᱵᱚᱱ ᱥᱮᱱᱚᱜ ᱠᱟᱱᱟ, ᱫᱚᱨᱭᱟ ᱛᱮᱵᱚᱱ ᱫᱟᱬᱟᱭᱮᱜᱼᱟ, ᱰᱷᱚᱸᱜᱟ ᱨᱮ ᱫᱮᱡ ᱠᱟᱛᱮᱫ, ᱡᱟᱦᱟᱡᱽ ᱨᱮ ᱫᱮᱡ ᱠᱟᱛᱮᱫ ᱟᱹᱰᱤ ᱨᱟᱹᱥᱠᱟᱹ ᱫᱤᱥᱚᱢ ᱫᱤᱥᱚᱢ ᱵᱚᱱ ᱥᱮᱱᱚᱜ ᱠᱟᱱᱟ, ᱟᱨ ᱵᱟᱝ ᱦᱟᱸᱰᱮ ᱠᱷᱚᱱ ᱦᱟᱸᱰᱮ ᱢᱚᱴᱚᱨ ᱥᱟᱭᱠᱮᱞ ᱛᱮ, ᱠᱟᱨ ᱛᱮᱵᱚᱱ ᱥᱮᱱᱚᱜ ᱠᱟᱱᱟ᱾ ᱢᱮᱱᱠᱷᱟᱱ ᱡᱷᱚᱛᱚ ᱡᱟᱭᱜᱟ ᱨᱮᱜᱮ ᱱᱩᱱᱟᱹᱜ ᱨᱤᱠᱥ ᱯᱮᱨᱮᱡ ᱟᱠᱟᱱᱟ, ᱟᱵᱚ ᱚᱠᱟ ᱡᱟᱭᱜᱟ ᱨᱮᱦᱚᱸ ᱵᱟᱵᱚᱱ ᱞᱟᱹᱭ ᱫᱟᱲᱮᱭᱟᱜᱼᱟ ᱡᱮ ᱱᱚᱰᱮ ᱫᱚ ᱥᱮᱯ ᱜᱮᱭᱟ ᱢᱮᱱᱛᱮ᱾ ᱚᱠᱚᱭ ᱦᱚᱸ ᱱᱤᱛ ᱫᱷᱟᱹᱵᱤᱡ ᱛᱮ ᱵᱟᱭ ᱞᱟᱹᱭ ᱫᱟᱲᱮᱭᱟᱜᱼᱟ ᱜᱮᱨᱮᱱᱴᱤ, ᱱᱚᱜᱼᱚᱭ ᱱᱚᱣᱟ ᱡᱟᱭᱜᱟ ᱨᱮᱫᱚ ᱥᱮᱯ ᱜᱮᱭᱟ, ᱱᱚᱣᱟᱛᱮ ᱤᱧ ᱡᱩᱫᱤ ᱱᱚᱣᱟ ᱢᱤᱫᱴᱟᱝ ᱡᱟᱭᱜᱟ ᱠᱷᱚᱱ ᱟᱨ ᱢᱤᱫᱴᱟᱝ ᱡᱟᱭᱜᱟ ᱛᱤᱧ ᱥᱮᱱᱚᱜᱼᱟ, ᱛᱚᱵᱮ ᱫᱚ ᱯᱩᱨᱟᱹ ᱥᱮᱯ᱾ ᱫᱷᱚᱨᱟ ᱡᱟᱣ ᱱᱚᱝᱠᱟ ᱵᱚᱱ ᱞᱟᱹᱭᱟ, ᱵᱟᱭᱤᱠ ᱛᱮ ᱡᱩᱫᱤ ᱤᱧ ᱵᱷᱟᱹᱜᱤ ᱧᱚᱜ ᱤᱧ ᱪᱟᱹᱞᱩ ᱠᱟᱛᱮ ᱤᱧ ᱥᱮᱱᱚᱜᱼᱟ, ᱛᱚᱵᱮ ᱫᱚ ᱵᱟᱹᱧ ᱪᱤᱠᱟᱹᱜᱼᱟ᱾ ᱚᱱᱟ ᱢᱟ ᱴᱷᱤᱠ ᱜᱮᱭᱟ, ᱢᱮᱱᱠᱷᱟᱱ ᱯᱟᱹᱪᱷᱞᱟᱹ ᱥᱮᱫ ᱠᱷᱚᱱ ᱚᱠᱚᱭ ᱴᱚᱠᱚᱨ ᱢᱮᱠᱷᱟᱱᱮ ᱪᱟᱵᱟᱭᱮᱱᱟ᱾ ᱚᱱᱟ ᱴᱷᱚᱠᱚᱨ ᱠᱟᱛᱷᱟ ᱫᱚ ᱵᱟᱝ ᱞᱟᱹᱭᱚᱜᱚᱜᱼᱟ ᱜᱮᱨᱮᱱᱴᱤ᱾ ᱠᱟᱨ ᱛᱮᱦᱚᱸ ᱚᱱᱠᱟ ᱜᱮ, ᱵᱚᱥ ᱛᱮᱦᱚᱸ ᱚᱱᱠᱟ ᱜᱮ, ᱴᱨᱮᱱ ᱛᱮᱦᱚᱸ ᱚᱱᱠᱟ ᱜᱮ, ᱩᱰᱟᱹᱱ ᱛᱮᱦᱚᱸ ᱚᱱᱠᱟ ᱜᱮ, ᱡᱟᱦᱟᱡᱽ ᱛᱮᱦᱚᱸ ᱚᱱᱠᱟ ᱜᱮ᱾ ᱛᱚ ᱱᱚᱣᱟ ᱵᱷᱤᱰᱤᱭᱳ ᱨᱮᱫᱚ ᱱᱚᱝᱠᱟᱱ ᱜᱷᱚᱴᱚᱱᱟ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱫᱚ 13 ᱞᱳᱠ ᱫᱚᱠᱚ ᱜᱚᱡ ᱦᱩᱭ ᱟᱠᱟᱱᱟ᱾ ᱟᱨ ᱚᱱᱟ ᱮᱠᱥᱤᱰᱮᱱᱴ ᱫᱚ ᱵᱚᱢᱵᱮ, ᱡᱟᱦᱟᱸ ᱵᱚᱱ ᱢᱮᱛᱟᱜ ᱠᱟᱱᱟ ᱢᱩᱢᱵᱟᱭ, ᱢᱩᱢᱵᱟᱭ ᱨᱮ ᱦᱩᱭ ᱟᱠᱟᱱᱟ, ᱫᱚᱨᱭᱟ ᱵᱷᱤᱛᱤᱨ ᱨᱮ ᱦᱩᱭ ᱟᱠᱟᱱᱟ᱾ ᱢᱟᱱᱮ ᱵᱟᱵᱚᱱ ᱵᱷᱟᱹᱵᱤ ᱫᱟᱲᱮᱭᱟᱜᱼᱟ, ᱫᱚᱨᱭᱟ ᱨᱮᱢᱟ ᱯᱩᱨᱟᱹ ᱯᱷᱟᱸᱠᱟ ᱜᱮᱭᱟ, ᱡᱟᱦᱟᱡᱽ ᱡᱩᱫᱤ ᱪᱟᱞᱟᱜ ᱠᱟᱱᱟ, ᱪᱟᱞᱟᱜ ᱠᱟᱱᱟ, ᱚᱸᱰᱮ ᱢᱟ ᱦᱟᱸᱜ ᱚᱠᱚᱭᱟᱜ ᱦᱚᱸ ᱦᱚᱨ ᱢᱟ ᱵᱟᱹᱱᱩᱜᱼᱟ, ᱡᱟᱦᱟᱸ ᱥᱮᱱ ᱜᱮ ᱞᱟᱜᱟ ᱫᱟᱲᱮᱭᱟᱜᱼᱟᱭ᱾ ᱛᱚ ᱚᱱᱮ ᱚᱱᱠᱟ ᱜᱮ ᱡᱟᱦᱟᱸ ᱥᱮᱱ ᱞᱟᱜᱟ ᱞᱟᱜᱟ ᱛᱮᱜᱮ ᱵᱟᱨᱭᱟ ᱵᱳᱴ ᱵᱷᱤᱛᱤᱨ ᱨᱮ ᱛᱟᱹᱯᱟᱹᱠᱤᱡ ᱦᱩᱭ ᱟᱠᱟᱱᱟ᱾ ᱵᱟᱨᱭᱟ ᱵᱳᱴ ᱢᱮᱱ ᱫᱚ ᱚᱠᱟ ᱞᱮᱠᱟ? ᱢᱤᱫᱴᱟᱝ ᱫᱚ ᱦᱟᱸᱜ ᱚᱱᱟ ᱛᱮᱫᱚ ᱯᱮᱥᱮᱧᱡᱟᱨ ᱵᱳᱴ ᱠᱟᱱᱟ, ᱩᱱᱤ ᱫᱚᱭ ᱤᱫᱤᱭᱮᱫ ᱠᱚ ᱛᱟᱦᱮᱸᱜᱼᱟ ᱢᱤᱫᱴᱟᱝ ᱟᱨ ᱢᱤᱫᱴᱟᱝ ᱫᱤᱯᱚ ᱛᱮ, ᱚᱸᱰᱮ ᱧᱮᱧᱮᱞ ᱡᱟᱭᱜᱟ ᱠᱚ ᱯᱟᱞᱮ ᱛᱟᱦᱮᱸ ᱠᱟᱱᱟ᱾ ᱛᱚ ᱟᱨ ᱢᱤᱫᱴᱟᱝ ᱚᱠᱟ ᱵᱳᱴ, ᱚᱱᱟ ᱫᱚ ᱥᱯᱤᱰ ᱵᱳᱴ, ᱚᱱᱟ ᱨᱮᱫᱚ ᱱᱩᱠᱩ ᱡᱮ ᱱᱚᱣᱥᱮᱱᱟ ᱵᱟᱠᱚ ᱛᱟᱦᱮᱱᱟ ᱡᱮ, ᱟᱵᱚ ᱱᱮᱵᱷᱤ ᱰᱤᱯᱟᱨᱴᱢᱮᱱᱴ ᱵᱟᱞᱟ ᱫᱟᱜ ᱨᱮ, ᱩᱱᱠᱩ ᱫᱚ ᱤᱧᱡᱤᱱ ᱠᱚ ᱴᱮᱥᱴ ᱮᱫ ᱛᱟᱦᱮᱸᱜᱼᱟ ᱥᱮ ᱠᱚ ᱪᱤᱠᱟᱹᱭᱮᱫ ᱛᱟᱦᱮᱸᱜᱼᱟ, ᱱᱤᱭᱩᱡᱽ ᱨᱮᱢᱟ ᱚᱱᱠᱟ ᱠᱚ ᱞᱟᱹᱭᱮᱜᱼᱟ, ᱤᱧᱡᱤᱱ ᱠᱚ ᱴᱮᱥᱴ ᱮᱫ ᱛᱟᱦᱮᱸᱜᱼᱟ᱾ ᱟᱫᱚ ᱠᱷᱩᱵ ᱥᱯᱤᱰ ᱛᱮ ᱯᱩᱨᱟᱹ ᱠᱚ ᱜᱷᱟᱸᱭ ᱜᱷᱟᱸᱭ ᱠᱚ ᱟᱹᱪᱩᱨᱚᱜ ᱠᱟᱱᱟ ᱯᱩᱨᱟᱹ ᱫᱚᱨᱭᱟ ᱨᱮ᱾ ᱟᱫᱚ ᱚᱱᱠᱟ ᱜᱷᱟᱸᱭ ᱜᱷᱟᱸᱭ ᱛᱮ ᱟᱹᱪᱩᱨ ᱟᱹᱪᱩᱨ ᱵᱷᱤᱛᱤᱨ ᱨᱮ ᱴᱟᱴᱠᱟ ᱜᱮᱠᱚ ᱦᱮᱡ ᱮᱱᱟ, ᱚᱱᱟ ᱯᱮᱥᱮᱧᱡᱟᱨ ᱵᱳᱴ ᱡᱮ ᱛᱟᱦᱮᱸ ᱠᱟᱱᱟ, ᱡᱟᱦᱟᱸ ᱨᱮᱠᱚ ᱫᱩᱲᱩᱵ ᱞᱮᱱᱟ ᱦᱚᱲ ᱟᱹᱰᱤ ᱜᱟᱱ, ᱛᱚ ᱚᱱᱟ ᱥᱤᱫᱷᱟᱹ ᱪᱟᱞᱟᱣ ᱠᱟᱛᱮ ᱚᱸᱰᱮ ᱰᱷᱟᱭ ᱢᱟᱹᱨᱤ ᱠᱚ ᱛᱟᱹᱠᱤᱡ ᱠᱮᱜᱼᱟ᱾ ᱟᱫᱚ ᱠᱚ ᱛᱟᱹᱠᱤᱡ ᱠᱮᱫ ᱠᱷᱟᱱ ᱚᱱᱟ ᱚᱠᱟ ᱯᱮᱥᱮᱧᱡᱟᱨ ᱵᱳᱴ ᱢᱟ ᱯᱩᱨᱟᱹ ᱜᱷᱚᱞᱴᱟᱣ ᱩᱛᱟᱹᱨ ᱮᱱᱟ᱾ ᱱᱚᱜᱼᱚᱭ ᱧᱮᱞ ᱛᱟᱵᱚᱱ ᱯᱮ, ᱚᱱᱟ ᱵᱳᱴ, ᱡᱟᱦᱟᱸ ᱵᱳᱴ ᱫᱚ ᱤᱧᱡᱤᱱ ᱠᱚ ᱴᱮᱥᱴ ᱮᱫ ᱛᱟᱦᱮᱸ ᱟᱠᱚ ᱞᱟᱹᱭᱮᱜᱼᱟ, ᱱᱚᱣᱟ ᱨᱮ ᱩᱱᱠᱩ ᱱᱟᱵᱷᱤ ᱰᱤᱯᱟᱨᱴᱢᱮᱱᱴ ᱵᱟᱞᱟ ᱠᱚ ᱛᱟᱦᱮᱸ ᱠᱟᱱᱟ, ᱚᱠᱟ ᱞᱮᱠᱟ ᱜᱷᱟᱸᱭ ᱜᱷᱟᱸᱭ ᱠᱚ ᱟᱹᱪᱩᱨᱮᱜᱼᱟ, ᱠᱷᱟᱹᱞᱤ ᱠᱚ ᱢᱟᱞᱠᱟᱜ ᱠᱟᱱᱟ, ᱡᱚᱡᱚᱢ ᱥᱮᱫ ᱞᱮᱸᱜᱟ ᱥᱮᱫ, ᱡᱚᱡᱚᱢ ᱥᱮᱫ ᱞᱮᱸᱜᱟ ᱥᱮᱫ᱾ ᱱᱚᱣᱟ ᱫᱚ ᱪᱮᱫ, ᱱᱚᱣᱟ ᱠᱚ ᱴᱮᱥᱴᱮᱜᱼᱟ ᱥᱮ ᱟᱨ ᱢᱚᱡᱟ ᱠᱚ ᱵᱩᱡᱷᱟᱹᱣᱮᱜᱼᱟ ᱥᱮ ᱯᱟᱹᱨᱣᱟᱹ ᱧᱩ ᱠᱟᱛᱮᱫ ᱠᱚ ᱪᱟᱹᱞᱩᱭᱮᱜᱼᱟ, ᱟᱠᱚ ᱜᱮᱠᱚ ᱵᱟᱲᱟᱭᱟ᱾ ᱛᱚ ᱚᱱᱠᱟ ᱠᱚ ᱴᱮᱥᱴᱟ ᱢᱮᱱᱛᱮ ᱢᱟ ᱵᱟᱹᱧ ᱵᱟᱲᱟᱭᱟ, ᱜᱷᱟᱸᱭ ᱜᱷᱟᱸᱭ ᱠᱚ ᱟᱹᱪᱩᱨᱮᱜᱼᱟ᱾ ᱡᱩᱫᱤ ᱜᱷᱟᱸᱭ ᱜᱷᱟᱸᱭ ᱯᱮ ᱟᱹᱪᱩᱨᱮᱜᱼᱟ, ᱚᱱᱠᱟ ᱯᱷᱟᱸᱠᱟ ᱡᱟᱭᱜᱟ ᱨᱮ ᱟᱹᱪᱩᱨ ᱯᱮ᱾ ᱱᱚᱰᱮ ᱯᱮᱥᱮᱧᱡᱚᱨ ᱵᱳᱴ ᱢᱮᱱᱟᱜ ᱠᱟᱜᱼᱟ, ᱱᱚᱰᱮ ᱫᱚ ᱪᱮᱫᱟᱜ ᱯᱮ ᱟᱹᱪᱩᱨᱮᱜᱼᱟ? ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱥᱤᱫᱷᱟᱹ ᱦᱤᱡᱩᱜ ᱠᱟᱱᱟ, ᱯᱩᱨᱟᱹ ᱥᱯᱤᱰ ᱛᱮ ᱰᱷᱟᱭ ᱢᱟᱹᱨᱤ ᱦᱟᱸᱜ ᱮ ᱛᱟᱹᱠᱤᱡᱚᱜᱼᱟᱭ᱾ ᱯᱩᱨᱟᱹ ᱱᱤᱛᱚᱜ ᱫᱚ ᱛᱟᱹᱠᱤᱡ ᱦᱩᱭᱱᱟ᱾ ᱱᱚᱜᱼᱚᱭ ᱯᱮ ᱧᱮᱞ ᱠᱮᱜᱼᱟ, ᱱᱩᱠᱩ ᱯᱩᱨᱟᱹ ᱠᱚ ᱜᱷᱚᱞᱴᱟᱣ ᱩᱛᱟᱹᱨ ᱮᱱᱟ, ᱱᱩᱠᱩ ᱯᱮ ᱧᱮᱞ ᱫᱟᱲᱮᱭᱟᱠᱚ ᱠᱟᱱᱟ᱾ ᱱᱚᱝᱠᱟ ᱯᱩᱨᱟᱹ ᱜᱷᱚᱞᱴᱟᱣᱮᱱᱟ, ᱯᱩᱨᱟᱹ ᱫᱟᱜ ᱨᱮ ᱩᱱᱩᱢᱮᱱᱟ, ᱦᱚᱲ ᱠᱚ ᱡᱟᱦᱟᱸ ᱛᱤᱱᱟᱹᱜ ᱠᱚ ᱛᱟᱦᱮᱸ ᱠᱟᱱᱟ ᱩᱱᱩᱢ ᱪᱟᱵᱟᱭᱮᱱᱟ ᱠᱚ᱾ ᱟᱫᱚ ᱡᱮᱦᱩ ᱠᱷᱚᱵᱚᱨ ᱠᱚ ᱟᱸᱡᱚᱢ ᱠᱟᱛᱮ ᱚᱸᱰᱮ ᱠᱚ ᱥᱮᱴᱮᱨᱮᱱᱟ ᱮᱴᱟᱜ ᱠᱚ, ᱱᱟᱵᱷᱤ ᱰᱤᱯᱟᱨᱴᱢᱮᱱᱴ ᱟᱨ ᱵᱟᱝ ᱯᱩᱞᱤᱥ ᱠᱚ ᱟᱨ ᱵᱟᱝ ᱩᱱᱠᱩ ᱦᱟᱹᱠᱩ ᱥᱟᱵ ᱵᱟᱞᱟ, ᱰᱷᱚᱸᱜᱟ ᱵᱟᱞᱟ ᱠᱚᱠᱚ ᱥᱮᱴᱮᱨᱮᱱ ᱛᱮ ᱩᱱᱠᱩ ᱠᱚ ᱵᱟᱧᱪᱟᱣ ᱠᱮᱫ ᱠᱚᱣᱟ᱾ ᱮᱱᱛᱮ ᱨᱮᱦᱚᱸ 13 ᱞᱳᱠ ᱫᱚᱠᱚ ᱜᱚᱡ ᱮᱱᱟ, ᱟᱹᱰᱤ ᱫᱩᱠ ᱠᱷᱚᱵᱚᱨ᱾ ᱟᱨ ᱵᱟᱫ ᱵᱟᱹᱠᱤ ᱠᱚᱫᱚ ᱠᱚ ᱵᱟᱧᱪᱟᱣ ᱠᱮᱫ ᱠᱚᱣᱟ, ᱚᱱᱠᱟ ᱢᱟᱠᱚ ᱞᱟᱹᱭᱮᱜᱼᱟ᱾ ᱚᱱᱟ ᱵᱳᱴ ᱨᱮ ᱴᱳᱴᱟᱞ ᱫᱚ ᱦᱟᱸᱜ 114 ᱞᱳᱠ ᱠᱚ ᱛᱟᱦᱮᱸ ᱠᱟᱱᱟ, ᱚᱸᱰᱮ ᱠᱷᱚᱡ ᱦᱟᱸᱜ 13 ᱞᱳᱠ ᱠᱚ ᱜᱚᱡ ᱟᱠᱟᱱᱟ, ᱛᱚᱵᱮ ᱫᱚ 101 ᱞᱳᱠ ᱫᱚ ᱦᱟᱸᱜ ᱠᱚ ᱵᱟᱧᱪᱟᱣ ᱠᱟᱜ ᱠᱚᱣᱟ᱾ ᱛᱚ ᱟᱹᱰᱤ ᱫᱩᱠ ᱵᱩᱡᱷᱟᱹᱣᱮᱱᱟ, ᱚᱱᱟᱜᱮ ᱱᱤᱱᱟᱹᱜ ᱠᱟᱛᱷᱟ ᱞᱟᱹᱭ ᱥᱟᱱᱟᱧ ᱠᱟᱱᱟ᱾ ᱚᱠᱟ ᱨᱮᱦᱚᱸ ᱥᱮᱯ ᱫᱚ ᱵᱟᱹᱱᱩᱜ ᱠᱟᱜᱼᱟ᱾ ᱟᱵᱚ ᱡᱟᱦᱟᱸ ᱞᱮᱠᱟ ᱢᱟᱹᱱᱢᱤ ᱡᱤᱣᱤ ᱵᱚᱱ ᱧᱟᱢ ᱠᱟᱜᱼᱟ, ᱜᱚᱴᱟ ᱵᱚᱱ ᱥᱮᱱᱚᱜ ᱠᱟᱱᱟ ᱦᱟᱱᱛᱮ ᱱᱟᱛᱮ, ᱚᱠᱟ ᱨᱮᱦᱚᱸ ᱜᱮᱨᱮᱱᱴᱤ ᱵᱟᱹᱱᱩᱜᱼᱟ᱾ ᱠᱤᱪᱷᱩ ᱵᱚᱨᱥᱚ ᱞᱟᱦᱟᱨᱮ ᱡᱟᱦᱟᱸ ᱞᱮᱠᱟ ᱵᱚᱱ ᱵᱟᱰᱟᱭ ᱜᱮᱭᱟ, ᱵᱟᱦᱟᱱᱚᱜᱟ ᱨᱮ ᱨᱮᱞᱣᱮ ᱮᱠᱥᱤᱰᱮᱱᱴ ᱦᱩᱭᱱᱟ, ᱢᱟᱱᱮ ᱴᱨᱮᱱ ᱴᱨᱮᱱ ᱵᱷᱤᱛᱤᱨ ᱨᱮ, ᱢᱟᱱᱮ ᱦᱟᱱᱛᱮ ᱠᱷᱚᱡ ᱢᱤᱫᱴᱟᱝ ᱴᱨᱮᱱ, ᱱᱟᱛᱮ ᱠᱷᱚᱡ ᱢᱤᱫᱴᱟᱝ ᱴᱨᱮᱱ, ᱚᱸᱰᱮ ᱯᱮᱭᱟ ᱯᱮᱭᱟ ᱴᱨᱮᱱ ᱢᱤᱫ ᱫᱷᱟᱣ ᱨᱮ, ᱢᱟᱱᱮ ᱩᱱᱟᱹᱜ ᱴᱮᱠᱱᱳᱞᱚᱡᱤ ᱛᱟᱦᱮᱸ ᱛᱩᱞᱩᱡ ᱦᱚᱸ, ᱩᱱᱟᱹᱜ ᱥᱚᱨᱠᱟᱨ ᱢᱟᱱᱮ ᱴᱮᱠᱱᱳᱞᱚᱡᱤ ᱠᱚ ᱟᱹᱜᱩᱭᱮᱜᱼᱟ, ᱩᱱᱟᱹᱜ ᱫᱤᱥᱚᱢ ᱢᱟᱲᱟᱝ ᱥᱮᱫ ᱪᱟᱞᱟᱜ ᱠᱟᱱᱟ, ᱰᱮᱵᱷᱞᱚᱯᱚᱜ ᱠᱟᱱᱟ, ᱮᱱᱛᱮ ᱨᱮᱦᱚᱸ ᱴᱨᱮᱱ ᱵᱷᱤᱛᱤᱨ ᱨᱮ, ᱴᱨᱮᱱ ᱴᱨᱮᱱ ᱵᱷᱤᱛᱤᱨ ᱨᱮ ᱮᱠᱥᱤᱰᱮᱱᱴ ᱦᱩᱭᱱᱟ᱾ ᱚᱱᱠᱟᱜᱮ ᱩᱰᱟᱹᱱ ᱪᱮᱛᱟᱱ ᱨᱮ ᱥᱮᱱᱚᱜ ᱠᱟᱱᱟ, ᱟᱵᱚ ᱵᱚᱱ ᱵᱟᱲᱟᱭ ᱜᱮᱭᱟ, ᱪᱮᱛᱟᱱ ᱛᱮ ᱢᱟ ᱚᱱᱠᱟ ᱠᱞᱤᱭᱟᱨ ᱜᱮᱭᱟ ᱦᱚᱨ ᱠᱚ, ᱚᱱᱠᱟ ᱪᱮᱫ ᱦᱚᱸ ᱮᱴᱠᱮᱴᱚᱬᱮ ᱵᱟᱹᱱᱩᱜᱼᱟ, ᱚᱸᱰᱮ ᱦᱚᱸ ᱮᱠᱥᱤᱰᱮᱱᱴ ᱦᱩᱭᱩᱜ ᱠᱟᱱᱟ, ᱟᱵᱚ ᱵᱚᱱ ᱴᱷᱤᱠᱟᱹ ᱫᱟᱲᱮᱭᱟᱜ ᱠᱟᱱ ᱜᱮᱭᱟ᱾ ᱛᱚ ᱚᱱᱠᱟᱜᱮ ᱟᱵᱚ ᱵᱟᱵᱚᱱ ᱵᱷᱟᱹᱵᱤ ᱠᱟᱜᱼᱟ ᱫᱚᱨᱭᱟ ᱛᱟᱞᱟᱨᱮ ᱮᱠᱥᱤᱰᱮᱱᱴ ᱦᱩᱭᱩᱜᱼᱟ, ᱢᱮᱱᱠᱷᱟᱱ ᱚᱱᱟ ᱦᱚᱸ ᱥᱚᱢᱵᱷᱚᱵ ᱟᱠᱟᱱᱟ, ᱵᱟᱨᱭᱟ ᱵᱳᱴ ᱛᱟᱞᱟ ᱵᱷᱤᱛᱤᱨ ᱨᱮ ᱮᱠᱥᱤᱰᱮᱱᱴ ᱦᱩᱭ ᱟᱠᱟᱱᱟ᱾ ᱞᱟᱭᱤᱯᱷ ᱡᱮᱠᱮᱴ ᱦᱚᱨᱚᱜ ᱠᱟᱛᱮᱫ ᱦᱚᱸ ᱦᱚᱲ ᱠᱚ ᱜᱩᱡᱩᱜ ᱠᱟᱱᱟ᱾ ᱡᱩᱫᱤ ᱢᱤᱫ ᱦᱚᱲᱮ ᱛᱮᱱᱚᱜᱼᱟᱭ ᱵᱳᱴ ᱛᱮ, ᱛᱚᱵᱮ ᱫᱚ ᱩᱱᱤ ᱫᱚᱭ ᱵᱟᱧᱪᱟᱜᱼᱟᱭ ᱪᱤᱠᱟᱹᱛᱮ? 5 ᱢᱤᱱᱤᱴ ᱜᱟᱱᱮ ᱛᱮᱱ ᱮᱱ ᱠᱷᱟᱱ ᱜᱮᱛᱚᱭ ᱜᱚᱡ ᱮᱱᱟ᱾ ᱛᱚ ᱱᱚᱣᱟ ᱦᱩᱭᱩᱜ ᱠᱟᱱᱟ ᱠᱟᱛᱷᱟ, ᱫᱚᱨᱭᱟ ᱨᱮᱦᱚᱸ ᱥᱮᱯ ᱵᱟᱹᱱᱩᱜ ᱠᱟᱜᱼᱟ᱾ ᱟᱨ ᱦᱚᱨ ᱠᱟᱛᱷᱟ ᱢᱟ ᱪᱷᱟᱲᱚ, ᱚᱱᱟ ᱢᱟ ᱢᱟᱱᱮ ᱨᱚᱯᱚᱲ ᱠᱟᱛᱷᱟ ᱜᱮ ᱵᱟᱝᱟ᱾ ᱦᱚᱨ ᱛᱮᱢᱟ ᱦᱟᱡᱟᱨ ᱦᱟᱡᱟᱨ ᱜᱟᱹᱰᱤ ᱥᱮᱱᱚᱜ ᱠᱟᱱᱟ, ᱞᱟᱠᱷ ᱞᱟᱠᱷ ᱜᱟᱹᱰᱤ ᱥᱮᱱᱚᱜ ᱠᱟᱱᱟ, ᱚᱱᱟ ᱛᱟᱞᱟᱨᱮ ᱟᱵᱚ ᱜᱟᱹᱰᱤ ᱵᱚᱱ ᱪᱟᱹᱞᱩᱭᱮᱫᱼᱟ, ᱢᱟᱱᱮ ᱛᱤᱱᱟᱹᱜ ᱨᱤᱠᱥ᱾ ᱛᱚ ᱯᱷᱟᱸᱠᱟ ᱡᱟᱭᱜᱟ ᱨᱮ ᱡᱩᱫᱤ ᱮᱠᱥᱤᱰᱮᱱᱴ ᱦᱩᱭᱩᱜ ᱠᱟᱱᱟ ᱥᱮᱨᱢᱟ ᱪᱮᱛᱟᱱ ᱨᱮ, ᱫᱟᱜ ᱛᱟᱞᱟᱨᱮ, ᱛᱚᱵᱮ ᱫᱚ ᱟᱨ ᱱᱚᱣᱟ ᱦᱚᱨ ᱨᱮᱱᱟᱜ ᱫᱚ ᱪᱮᱫ ᱠᱟᱱᱟ? ᱛᱚ ᱟᱹᱰᱤ ᱨᱤᱠᱥ ᱱᱚᱣᱟ ᱞᱟᱭᱤᱯᱷ ᱨᱮ ᱵᱟᱧᱪᱟᱜ ᱵᱟᱠᱷᱨᱟ ᱠᱷᱟᱱ ᱫᱚ ᱢᱟᱲᱟᱝ ᱛᱟᱭᱚᱢ ᱞᱮᱸᱜᱟ ᱡᱚᱡᱚᱢ ᱜᱚᱴᱟ ᱥᱮᱱ ᱠᱚᱭᱚᱜ ᱵᱟᱲᱟ ᱠᱟᱛᱮᱫ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ᱾ ᱢᱟᱱᱮ ᱟᱵᱚ ᱢᱟᱹᱱᱢᱤ ᱡᱤᱣᱤ ᱨᱮ, ᱟᱨ ᱵᱟᱝᱠᱷᱟᱱ ᱫᱚ ᱯᱩᱨᱟᱹ ᱢᱟᱱᱮ ᱥᱮᱠᱮᱱᱰ ᱥᱮᱠᱮᱱᱰ ᱯᱤᱪᱷᱤ ᱯᱩᱨᱟᱹ ᱨᱤᱠᱥ ᱢᱮᱱᱟᱜ ᱠᱟᱜᱼᱟ ᱞᱟᱭᱤᱯᱷ ᱨᱮ᱾ ᱛᱚ ᱟᱹᱰᱤ ᱦᱟᱦᱟᱲᱟ ᱵᱩᱡᱷᱟᱹᱜ ᱠᱟᱱᱟ ᱱᱚᱜᱼᱚᱭ ᱱᱚᱝᱠᱟ ᱜᱷᱚᱴᱚᱱᱟ ᱠᱚ ᱢᱤᱢᱤᱫᱴᱟᱝ ᱥᱟᱢᱱᱟ ᱛᱮ ᱦᱤᱡᱩᱜ ᱠᱟᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱱᱤᱭᱟᱹ ᱠᱟᱛᱷᱟ ᱜᱮ ᱞᱟᱹᱭ ᱥᱟᱱᱟᱧ ᱠᱟᱱᱟ᱾ ᱟᱫᱚ ᱡᱚᱛᱚ ᱦᱚᱲ ᱜᱮ ᱵᱟᱧᱪᱟᱜ ᱢᱟ ᱥᱟᱱᱟᱭᱮᱫ ᱵᱚᱱᱟ, ᱢᱮᱱᱠᱷᱟᱱ ᱛᱤᱱᱨᱮ ᱮᱴᱠᱮᱴᱚᱬᱮ ᱦᱩᱭᱩᱜ ᱚᱱᱟ ᱢᱟ ᱦᱟᱸᱜ ᱵᱟᱵᱚᱱ ᱞᱟᱹᱭ ᱫᱟᱲᱮᱭᱟᱜᱼᱟ᱾ ᱮᱱᱛᱮ ᱨᱮᱦᱚᱸ ᱟᱫᱚ ᱥᱮᱯᱴᱤ ᱥᱟᱞᱟᱜ ᱛᱮ ᱡᱩᱫᱤ ᱵᱚᱱ ᱥᱮᱱᱚᱜᱼᱟ, ᱱᱟᱥᱮᱱᱟᱜ ᱵᱟᱧᱪᱟᱣ ᱨᱮᱱᱟᱜ ᱟᱥᱟ ᱛᱟᱦᱮᱱᱟ᱾ ᱡᱟᱦᱟᱸ ᱞᱮᱠᱟ ᱟᱵᱚ ᱠᱟᱨ ᱛᱮᱵᱚᱱ ᱥᱮᱱᱚᱜ ᱠᱷᱟᱱ ᱥᱤᱴ ᱵᱮᱞᱴ, ᱚᱱᱠᱟᱜᱮ ᱵᱟᱭᱤᱠ ᱛᱮᱵᱚᱱ ᱥᱮᱱᱚᱜ ᱠᱷᱟᱱ ᱦᱮᱞᱢᱮᱴ, ᱩᱰᱟᱹᱱ ᱛᱮᱵᱚᱱ ᱥᱮᱱᱚᱜ ᱠᱷᱟᱱ ᱩᱱᱤᱭᱟᱜ ᱦᱚᱸ ᱚᱠᱟ ᱞᱮᱠᱟ ᱛᱟᱨ ᱪᱮᱫ ᱠᱚ ᱛᱟᱦᱮᱸ ᱠᱚᱜᱼᱟ, ᱤᱧ ᱢᱟ ᱩᱰᱟᱹᱱ ᱠᱚᱨᱮ ᱵᱟᱹᱧ ᱫᱮᱡ ᱟᱠᱟᱱᱟ᱾ ᱟᱨ ᱚᱱᱠᱟᱜᱮ ᱡᱟᱦᱟᱡᱽ ᱛᱮᱵᱚᱱ ᱥᱮᱱᱚᱜ ᱠᱟᱱ ᱠᱷᱟᱱ ᱞᱟᱭᱤᱯᱷ ᱡᱟᱠᱮᱴ ᱠᱚ, ᱚᱱᱮ ᱪᱮᱫ ᱠᱚ ᱢᱮᱱᱟᱜ ᱠᱟᱜᱼᱟ, ᱚᱱᱟ ᱠᱚ ᱯᱷᱚᱞᱳ ᱫᱚᱨᱠᱟᱨ, ᱚᱱᱟ ᱠᱚ ᱦᱚᱨᱚᱜ ᱫᱚᱨᱠᱟᱨ᱾ ᱤᱱᱟᱹ ᱠᱷᱟᱱ ᱫᱚ ᱯᱟᱞᱮ ᱩᱱᱠᱩ ᱵᱟᱧᱪᱟᱣ ᱡᱟᱦᱟᱸ ᱛᱤᱱᱟᱹᱜ ᱠᱚ ᱵᱟᱧᱪᱟᱜ ᱠᱟᱱᱟ, ᱩᱱᱠᱩ ᱵᱷᱤᱛᱤᱨ ᱨᱮ ᱟᱵᱚ ᱦᱚᱸᱠᱚ ᱧᱟᱢ ᱵᱚᱱᱟ᱾ ᱟᱨ ᱡᱩᱫᱤ ᱚᱱᱟ ᱥᱮᱯᱴᱤ ᱡᱤᱱᱤᱥ ᱵᱟᱵᱚᱱ ᱯᱷᱚᱞᱳᱭ ᱠᱷᱟᱱ ᱫᱚ ᱟᱵᱚ ᱫᱚ ᱜᱩᱡᱩᱜ ᱟᱠᱚ ᱡᱟᱦᱟᱸ ᱛᱤᱱᱟᱹᱜ, ᱚᱱᱟ ᱵᱷᱤᱛᱤᱨ ᱨᱮ ᱟᱵᱚ ᱵᱚᱱ ᱛᱟᱦᱮᱸ ᱠᱚᱜᱼᱟ᱾ ᱩᱭᱦᱟᱹᱨ ᱦᱤᱡᱩᱜ ᱠᱟᱱᱟ 1912 ᱢᱚᱥᱤᱭᱟ ᱨᱮᱱᱟᱜ ᱠᱟᱛᱷᱟ᱾ ᱢᱤᱫᱴᱟᱝ ᱜᱷᱚᱴᱚᱱᱟ ᱜᱷᱚᱴᱟᱣ ᱞᱮᱱᱟ, ᱤᱧ ᱢᱟ ᱦᱟᱸᱜ ᱵᱟᱹᱧ ᱡᱟᱱᱟᱢ ᱟᱠᱟᱱᱟ᱾ ᱟᱫᱚ 1912 ᱢᱚᱥᱤᱭᱟ ᱨᱮ ᱡᱟᱦᱟᱸ ᱢᱤᱫᱴᱟᱝ ᱠᱷᱩᱵ ᱢᱟᱨᱟᱝ ᱡᱟᱦᱟᱡᱽ, ᱢᱟᱱᱮ ᱫᱩᱱᱤᱭᱟᱹ ᱨᱮᱱᱟᱜ ᱡᱷᱚᱛᱚ ᱠᱷᱚᱡ ᱢᱟᱨᱟᱝ ᱡᱟᱦᱟᱡᱽ, ᱡᱷᱚᱛᱚ ᱠᱷᱚᱡ ᱞᱩᱠᱡᱩᱨᱤᱭᱟᱥ ᱡᱟᱦᱟᱡᱽ, ᱢᱮᱱᱫᱚ ᱠᱷᱩᱵ ᱠᱤᱥᱟᱹᱬ ᱦᱚᱲ ᱚᱱᱟ ᱡᱟᱦᱟᱡᱽ ᱨᱮᱫᱚ ᱠᱚ ᱫᱩᱲᱩᱵ ᱫᱟᱲᱮᱭᱟᱜᱼᱟ, ᱴᱟᱭᱴᱚᱱᱤᱠ, ᱡᱟᱦᱟᱸ ᱨᱮᱱᱟᱜ ᱧᱩᱛᱩᱢ ᱛᱟᱦᱮᱸ ᱠᱟᱱᱟ ᱴᱟᱭᱴᱚᱱᱤᱠ᱾ ᱚᱱᱟ ᱪᱮᱛᱟᱱ ᱨᱮ ᱯᱷᱤᱞᱢ ᱠᱚᱠᱚ ᱵᱮᱱᱟᱣ ᱠᱟᱜᱼᱟ᱾ ᱚᱱᱟ ᱨᱮᱫᱚ 2000 ᱪᱮᱛᱟᱱ ᱨᱮ ᱦᱚᱲ ᱠᱚ ᱥᱟᱦᱚᱵ ᱠᱟᱱ ᱛᱟᱦᱮᱸᱜᱼᱟ, ᱢᱟᱱᱮ 2500 ᱜᱟᱱ ᱦᱚᱲ ᱠᱚ ᱥᱟᱦᱚᱵ ᱠᱟᱱ ᱛᱟᱦᱮᱸᱜᱼᱟ᱾ ᱛᱚ 1500 ᱞᱳᱠ ᱫᱚᱠᱚ ᱜᱚᱡ ᱮᱱᱟ, ᱩᱱᱩᱢ ᱮᱱᱟ ᱚᱱᱟ ᱡᱟᱦᱟᱡᱽ, ᱟᱨ 1000 ᱜᱟᱱ ᱫᱚᱠᱚ ᱵᱟᱧᱪᱟᱣ ᱠᱮᱫ ᱠᱚᱣᱟ᱾ 1500 ᱫᱚ ᱱᱚᱣᱟ ᱠᱷᱟᱹᱛᱤᱨ ᱠᱚ ᱜᱚᱡ ᱮᱱᱟ, ᱢᱟᱱᱮ ᱩᱱ ᱢᱟᱨᱟᱝ ᱡᱟᱦᱟᱡᱽ, ᱥᱚᱨᱠᱟᱨᱮ ᱰᱤᱠᱞᱮᱭᱟᱨ ᱞᱮᱫᱟᱭ ᱡᱮ ᱱᱚᱣᱟ ᱡᱟᱦᱟᱡᱽ ᱫᱚ ᱵᱟᱝ ᱩᱱᱩᱢᱚᱜᱼᱟ, ᱵᱟᱝ ᱩᱱᱩᱢ ᱡᱟᱦᱟᱡᱽ ᱠᱟᱱᱟ, ᱢᱮᱱᱠᱷᱟᱱ ᱢᱩᱪᱟᱹᱫ ᱨᱮ ᱚᱱᱟ ᱩᱱᱩᱢ ᱮᱱᱟ, ᱪᱮᱫ ᱦᱚᱸ ᱜᱮᱨᱮᱱᱴᱤ ᱵᱟᱹᱱᱩᱜᱼᱟ᱾ ᱠᱤᱥᱟᱹᱬ ᱠᱤᱥᱟᱹᱬ ᱦᱚᱲ ᱠᱚ ᱫᱮᱡᱚᱜ ᱠᱟᱱ ᱛᱟᱦᱮᱸᱜᱼᱟ ᱚᱱᱟ ᱡᱟᱦᱟᱡᱽ ᱨᱮ᱾ ᱯᱩᱭᱞᱩ ᱦᱤᱞᱳᱜ ᱡᱟᱦᱟᱸ ᱛᱤᱥᱮ ᱪᱟᱞᱟᱜ ᱠᱟᱱ ᱛᱟᱦᱮᱸᱜᱼᱟᱭ, ᱤᱝᱞᱚᱱᱰ ᱠᱷᱚᱱ ᱟᱢᱮᱨᱤᱠᱟᱭ ᱥᱮᱱᱚᱜ ᱠᱟᱱ ᱛᱟᱦᱮᱸᱜᱼᱟᱭ ᱚᱱᱟ ᱡᱟᱦᱟᱡᱽ᱾ ᱧᱤᱫᱟᱹ ᱵᱮᱲᱟ ᱢᱤᱫᱴᱟᱝ ᱢᱟᱱᱮ ᱟᱭᱤᱥ ᱵᱩᱨᱩ ᱵᱚᱱ ᱞᱟᱹᱭ ᱫᱟᱲᱮᱭᱟᱜᱼᱟ, ᱢᱟᱱᱮ ᱵᱚᱨᱚᱯᱷ ᱨᱮᱱᱟᱜ ᱵᱩᱨᱩ ᱫᱟᱜ ᱵᱷᱤᱛᱤᱨ ᱨᱮ ᱛᱟᱦᱮᱸ ᱠᱟᱱᱟ᱾ ᱢᱟᱱᱮ ᱚᱱᱟ ᱫᱟᱜ ᱨᱮᱱᱟᱜ ᱴᱮᱢᱯᱟᱨᱮᱪᱟᱨ ᱫᱚ -2 ᱰᱤᱜᱽᱨᱤ ᱥᱮᱞᱥᱤᱭᱟᱥ ᱛᱟᱦᱮᱸ ᱠᱟᱱᱟ, ᱢᱟᱱᱮ ᱩᱱᱟᱹᱜ ᱨᱮᱭᱟᱲ᱾ ᱟᱵᱚ ᱱᱟᱥᱮᱱᱟᱜ ᱱᱚᱜᱼᱚᱭ 5 ᱰᱤᱜᱽᱨᱤ ᱥᱮᱞᱥᱤᱭᱟᱥ ᱠᱚ ᱡᱚᱠᱷᱚᱱ ᱦᱩᱭᱩᱜ ᱠᱟᱱᱟ, ᱤᱱᱟᱹ ᱛᱮᱜᱮ ᱵᱚᱱ ᱛᱷᱟᱨ ᱛᱷᱟᱨᱟᱣ ᱜᱚᱫᱚᱜ ᱠᱟᱱᱟ᱾ ᱚᱱᱟ ᱢᱟ 0 ᱰᱤᱜᱽᱨᱤ ᱠᱷᱚᱡ ᱢᱟᱭᱱᱟᱥ ᱥᱮᱫ ᱪᱟᱞᱟᱣ ᱞᱮᱱᱟ, -2 ᱰᱤᱜᱽᱨᱤ ᱥᱮᱞᱥᱤᱭᱟᱥ ᱛᱟᱦᱮᱸ ᱠᱟᱱᱟ ᱚᱱᱟ ᱫᱟᱜ ᱨᱮᱱᱟᱜ ᱴᱮᱢᱯᱟᱨᱮᱪᱟᱨ ᱤᱱᱟᱹ ᱚᱠᱛᱚ ᱨᱮ᱾ ᱤᱱᱟᱹ ᱚᱠᱛᱚ ᱨᱮ ᱚᱱᱟ ᱡᱟᱦᱟᱡᱽ ᱯᱩᱨᱟᱹ ᱛᱟᱹᱠᱤᱡ ᱮᱱᱟ ᱢᱤᱫᱴᱟᱝ ᱵᱚᱨᱚᱯᱷ ᱵᱩᱨᱩ ᱥᱟᱞᱟᱜ, ᱢᱟᱱᱮ ᱠᱷᱩᱵ ᱢᱟᱨᱟᱝ ᱵᱩᱨᱩ ᱞᱮᱠᱟᱱᱟᱜ ᱫᱟᱜ ᱵᱷᱤᱛᱤᱨ ᱨᱮ ᱛᱟᱦᱮᱸ ᱠᱟᱱᱟ ᱵᱚᱨᱚᱯᱷ ᱨᱮᱱᱟᱜ᱾ ᱚᱱᱟ ᱥᱟᱞᱟᱜ ᱛᱟᱹᱠᱤᱡ ᱮᱱᱟ ᱡᱚᱠᱷᱚᱱ, ᱟᱨ ᱡᱟᱦᱟᱡᱽ ᱨᱮᱱᱟᱜ ᱚᱵᱚᱥ ᱛᱟᱦᱮᱱᱟ, ᱩᱱᱟᱹᱜ ᱥᱯᱤᱰ ᱛᱮ ᱛᱟᱹᱠᱤᱡ ᱟᱠᱟᱱᱟ᱾ ᱞᱟᱥᱴ ᱨᱮ ᱚᱱᱟ ᱡᱟᱦᱟᱡᱽ ᱩᱱᱩᱢ ᱮᱱᱟ᱾ ᱩᱱᱩᱢ ᱮᱱᱟ ᱢᱟᱱᱮ ᱠᱤᱪᱷᱩ ᱜᱟᱱ ᱦᱚᱲ, ᱱᱚᱜᱼᱚᱭ 1000 ᱜᱟᱱ ᱦᱚᱲ ᱫᱚ ᱵᱟᱧᱪᱟᱣ ᱮᱱᱟ ᱠᱚ, ᱟᱨ 1500 ᱜᱟᱱ ᱦᱚᱲ ᱫᱚ ᱚᱱᱟ ᱡᱟᱦᱟᱡᱽ ᱥᱟᱞᱟᱜ ᱛᱮᱜᱮ ᱠᱚ ᱩᱱᱩᱢ ᱮᱱᱟ᱾ ᱢᱟᱱᱮ ᱩᱱᱟᱹᱜ ᱴᱟᱠᱟ ᱨᱮᱱᱟᱜ ᱡᱟᱦᱟᱡᱽ, ᱩᱱᱟᱹᱜ ᱠᱤᱥᱟᱹᱬ ᱡᱟᱦᱟᱡᱽ, ᱫᱩᱱᱤᱭᱟᱹ ᱨᱮᱱᱟᱜ ᱡᱷᱚᱛᱚ ᱠᱷᱚᱡ ᱢᱟᱨᱟᱝ ᱡᱟᱦᱟᱡᱽ ᱡᱚᱠᱷᱚᱱ ᱮᱠᱥᱤᱰᱮᱱᱴ ᱦᱩᱭᱩᱜ ᱠᱟᱱᱟ ᱫᱟᱜ ᱨᱮ, ᱢᱟᱱᱮ ᱰᱷᱚᱸᱜᱟ ᱥᱟᱞᱟᱜ ᱦᱚᱸ ᱵᱟᱝ ᱛᱟᱹᱠᱤᱡ ᱟᱠᱟᱱᱟ, ᱢᱟᱱᱮ ᱵᱚᱨᱚᱯᱷ ᱥᱟᱞᱟᱜ ᱛᱟᱹᱠᱤᱡ ᱮᱱᱟ, ᱫᱟᱜ ᱵᱷᱤᱛᱤᱨ ᱨᱮ ᱢᱮᱱᱟᱜ ᱚᱱᱟ ᱵᱚᱨᱚᱯᱷ ᱥᱟᱞᱟᱜ ᱛᱟᱹᱠᱤᱡ ᱮᱱᱟ᱾ ᱛᱚᱵᱮ ᱫᱚ ᱟᱨ ᱱᱚᱜᱼᱚᱭ ᱱᱚᱣᱟ ᱰᱷᱚᱸᱜᱟ ᱰᱷᱚᱸᱜᱟ ᱛᱟᱹᱠᱤᱡ ᱫᱚ ᱪᱮᱫ ᱢᱟᱨᱟᱝ ᱠᱟᱛᱷᱟ? ᱱᱚᱣᱟ ᱨᱮᱢᱟ 13 ᱞᱳᱠ ᱠᱚ ᱜᱚᱡ ᱟᱠᱟᱱᱟ, ᱚᱱᱟ ᱨᱮᱢᱟ ᱩᱱᱟᱹᱜ ᱰᱷᱮᱨ ᱠᱚ ᱜᱚᱡ ᱮᱱᱟ᱾ ᱢᱟᱱᱮ ᱚᱱᱟ ᱠᱷᱟᱹᱛᱤᱨ ᱞᱟᱭᱤᱯᱷ ᱛᱤᱱᱟᱹᱜ ᱨᱤᱠᱥ, ᱢᱟᱱᱮ ᱚᱠᱟ ᱨᱮᱦᱚᱸ ᱥᱮᱯᱷ ᱫᱚ ᱵᱟᱹᱱᱩᱜᱼᱟ᱾ ᱚᱱᱟ ᱠᱟᱛᱷᱟ ᱜᱮ ᱤᱧ ᱫᱚ ᱞᱟᱹᱞᱟᱹᱭ ᱥᱟᱱᱟᱧ ᱠᱟᱱᱟ᱾ ᱵᱟᱢ ᱥᱮᱱᱚᱜ ᱛᱮᱦᱚᱸ ᱡᱟᱞᱟ ᱜᱮᱭᱟ᱾ ᱪᱮᱫᱟᱜ ᱵᱟᱝ ᱡᱟᱞᱟ? ᱨᱮᱸᱜᱮᱡ ᱡᱟᱞᱟᱛᱮ ᱵᱟᱦᱨᱮ ᱫᱤᱥᱚᱢ ᱠᱟᱹᱢᱤ ᱵᱚᱱ ᱥᱮᱱᱚᱜ ᱠᱟᱱᱟ, ᱡᱩᱫᱤ ᱴᱨᱮᱱ ᱨᱮ ᱵᱟᱢ ᱫᱮᱡᱚᱜᱼᱟ, ᱪᱤᱠᱟᱹᱛᱮᱢ ᱥᱮᱴᱮᱨᱚᱜᱼᱟ? ᱟᱪᱪᱷᱟ, ᱡᱟᱦᱟᱸᱭ ᱯᱷᱚᱨᱮᱱ ᱠᱚᱨᱮ ᱠᱚ ᱪᱟᱹᱠᱨᱤ ᱠᱟᱜᱼᱟ, ᱴᱟᱠᱟ ᱯᱩᱭᱥᱟᱹ ᱤᱱᱠᱚᱢ ᱵᱟᱠᱷᱨᱟ ᱠᱚ ᱥᱮᱱᱚᱜ ᱠᱟᱱᱟ, ᱡᱩᱫᱤ ᱩᱰᱟᱹᱱ ᱛᱮ ᱵᱟᱢ ᱫᱮᱡᱚᱜᱼᱟ, ᱛᱚᱵᱮ ᱫᱚ ᱪᱤᱠᱟᱹᱛᱮ ᱦᱟᱸᱰᱮᱢ ᱥᱮᱴᱮᱨᱚᱜᱼᱟ? ᱚᱱᱠᱟᱜᱮ ᱱᱮᱵᱷᱤ ᱨᱮ ᱡᱟᱦᱟᱸᱭ ᱠᱚ ᱪᱟᱹᱠᱨᱤ ᱠᱟᱜᱼᱟ, ᱩᱱᱤ ᱡᱩᱫᱤ ᱚᱱᱟ ᱰᱷᱚᱸᱜᱟ ᱠᱚᱨᱮ ᱟᱨ ᱵᱟᱝ ᱡᱟᱦᱟᱡᱽ ᱠᱚᱨᱮ ᱵᱟᱭ ᱫᱮᱡᱚᱜᱼᱟ, ᱪᱤᱠᱟᱹᱛᱮ ᱫᱚᱨᱭᱟ ᱵᱷᱤᱛᱨᱤ ᱨᱮ ᱥᱮᱱᱚᱜᱼᱟᱭ? ᱪᱤᱠᱟᱹᱛᱮ ᱚᱸᱰᱮ ᱰᱤᱭᱩᱴᱤᱭᱟᱭ? ᱟᱨ ᱵᱟᱝ ᱦᱟᱹᱠᱩ ᱥᱟᱵ ᱵᱟᱞᱟ ᱪᱤᱠᱟᱹ ᱛᱮᱠᱚ ᱥᱮᱱᱚᱜᱼᱟ ᱰᱷᱚᱸᱜᱟ ᱛᱮ ᱦᱟᱱᱟ ᱵᱷᱤᱛᱤᱨ ᱥᱮᱫ? ᱟᱠᱚᱣᱟᱜ ᱚᱱᱟ ᱞᱟᱡ ᱠᱟᱛᱷᱟ ᱠᱟᱱᱟ᱾ ᱚᱸᱰᱮ ᱡᱩᱫᱤ ᱦᱟᱹᱠᱩ ᱵᱟᱠᱚ ᱥᱟᱵ ᱠᱚᱣᱟ, ᱵᱟᱠᱚ ᱟᱹᱠᱷᱨᱤᱧ ᱠᱚᱣᱟ, ᱚᱱᱟᱛᱮ ᱡᱚᱢᱟᱜ ᱵᱟᱠᱚ ᱧᱟᱢᱟ᱾ ᱛᱚ ᱚᱱᱟ ᱠᱷᱟᱹᱛᱤᱨ ᱵᱟᱫᱽᱫᱷᱚ ᱜᱮ ᱚᱱᱟ ᱠᱟᱹᱢᱤ ᱵᱟᱠᱷᱨᱟ ᱜᱮ ᱥᱮᱱ ᱦᱩᱭᱩᱜ ᱠᱟᱱᱟ᱾ ᱢᱮᱱᱠᱷᱟᱱ ᱟᱫᱚ ᱚᱱᱮᱧ ᱞᱟᱹᱭ ᱠᱮᱫ ᱞᱮᱠᱟ, ᱡᱩᱫᱤ ᱥᱮᱯᱴᱤ ᱠᱟᱹᱴᱤᱡ ᱵᱚᱱ ᱯᱷᱚᱞᱳ ᱧᱚᱜᱟ, ᱥᱮᱯᱴᱤ ᱯᱨᱤᱠᱚᱥᱚᱱ ᱠᱚ, ᱛᱚᱵᱮ ᱫᱚ ᱦᱩᱭ ᱫᱟᱲᱮᱭᱟᱜᱼᱟ ᱟᱵᱚ ᱥᱟᱞᱟᱜ ᱚᱱᱠᱟᱱ ᱜᱷᱚᱴᱚᱱᱟ ᱵᱟᱭ ᱦᱩᱭᱩᱜᱼᱟ᱾ ᱛᱚ ᱡᱟᱦᱟᱸ ᱠᱚ ᱟᱠᱟᱱ ᱜᱮ, ᱟᱹᱰᱤ ᱫᱩᱠ ᱠᱷᱚᱵᱚᱨ ᱱᱚᱣᱟ ᱢᱟ᱾ ᱟᱨ ᱱᱚᱜᱼᱚᱭ ᱱᱚᱣᱟ ᱠᱟᱛᱷᱟ ᱜᱮ ᱤᱧ ᱦᱚᱸ ᱫᱩᱠ ᱤᱧ ᱵᱩᱡᱷᱟᱹᱣ ᱠᱮᱫ ᱛᱮ ᱠᱟᱹᱴᱤᱡ ᱱᱚᱣᱟ ᱵᱷᱤᱰᱤᱭᱳᱧ ᱵᱮᱱᱟᱣ ᱧᱚᱜ ᱠᱮᱜᱼᱟ᱾ ᱴᱷᱤᱠ ᱜᱮᱭᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱟᱨ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾